ᱪᱟᱹᱞᱩᱭᱮᱱᱟ᱾ ᱥᱟᱱᱟᱢ ᱠᱚ ᱡᱚᱦᱟᱨ ᱜᱮ᱾ ᱟᱹᱞᱤᱧ ᱜᱮ ᱫᱟᱢᱳᱫᱚᱨ ᱢᱩᱨᱢᱩ᱾ ᱡᱟᱦᱟᱸ ᱟᱹᱞᱤᱧᱟᱜ ᱟᱠᱟᱲ ᱵᱟᱦᱟ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱟᱹᱰᱤ ᱞᱟᱥᱟᱲᱦᱮᱫ ᱞᱟᱥᱟᱲᱦᱮᱫ ᱡᱚᱦᱟᱨ᱾ ᱡᱟᱦᱳ, ᱛᱮᱦᱮᱧ ᱟᱞᱮ ᱥᱟᱱᱛᱟᱲᱟᱜ ᱱᱟᱣᱟ ᱥᱮᱨᱢᱟ ᱵᱤᱨ ᱥᱳᱲᱮ ᱞᱟᱜᱟᱫ ᱛᱮᱞᱮ ᱠᱩᱨᱩᱢᱩᱴᱩ ᱡᱚᱛᱚ ᱞᱮ ᱪᱷᱩᱴᱟᱹᱣ ᱠᱟᱱᱟ, ᱥᱟᱱᱟᱢ ᱵᱚᱭᱦᱟ ᱠᱚ ᱱᱚᱰᱮ ᱢᱮᱱᱟᱜ ᱠᱚ ᱛᱟᱞᱮᱭᱟ᱾ ᱡᱟᱦᱳ, ᱱᱤᱛᱚᱜ ᱡᱟᱦᱳ ᱥᱟᱹᱜᱟᱹᱭ ᱩᱯᱨᱩᱢ ᱞᱮᱠᱟᱛᱮ ᱡᱟᱦᱟᱸᱧ ᱞᱟᱹᱭᱮᱫ ᱛᱟᱵᱚᱱᱟ, ᱱᱩᱭ ᱦᱩᱭᱩᱜ ᱠᱟᱱᱟ ᱥᱚᱧᱡᱚᱭ ᱵᱟᱹᱵᱩ᱾ ᱡᱟᱦᱳ, ᱩᱱᱠᱤᱱ ᱩᱛᱩ ᱪᱚᱸᱫᱟ ᱨᱮᱠᱤᱱ ᱪᱷᱩᱴᱟᱹᱣ ᱠᱟᱱᱟ᱾ ᱡᱟᱦᱳ, ᱟᱹᱰᱤ ᱥᱤᱵᱤᱞ ᱜᱮᱠᱤᱱ ᱤᱥᱤᱱ ᱦᱚᱪᱚ ᱟᱠᱟᱫᱼᱟ᱾ ᱧᱮᱞ ᱛᱮᱢᱟ ᱟᱹᱰᱤ ᱥᱤᱵᱤᱞ ᱜᱮ ᱦᱩᱭᱩᱜ ᱠᱟᱱᱟ, ᱡᱚᱢ ᱞᱮᱠᱷᱟᱱ ᱵᱚᱱ ᱵᱩᱡᱷᱟᱹᱣᱟ᱾ ᱡᱚᱢ ᱚᱠᱛᱚ ᱢᱟ ᱟᱹᱣᱨᱤᱭᱟᱜ ᱛᱟᱵᱚᱱᱟ᱾ ᱡᱟᱦᱳ, ᱟᱨ ᱢᱤᱫ ᱰᱚᱸᱰᱮᱠ ᱯᱚᱨᱮ ᱱᱟᱦᱟᱜ ᱡᱚᱢ ᱧᱩ ᱨᱮᱱᱟᱜ ᱵᱮᱵᱚᱥᱛᱷᱟ ᱦᱩᱭᱩᱜ ᱠᱟᱱᱟ᱾ ᱮᱱᱛᱮ ᱨᱮᱦᱚᱸ 3ᱴᱟ ᱜᱟᱱ ᱫᱚ ᱵᱟᱡᱟᱣ ᱜᱚᱫᱚᱜᱼᱟ᱾ ᱡᱟᱦᱳ, ᱛᱤᱱᱟᱹᱜ ᱥᱟᱺᱜᱤᱧ ᱠᱚᱨᱮ ᱢᱮᱱᱟᱜ ᱯᱮ ᱛᱟᱵᱚᱱᱟ, ᱧᱮᱞ ᱛᱟᱵᱚᱱ ᱯᱮ᱾ ᱡᱟᱦᱳ, ᱟᱭᱴᱮᱢᱴᱟ ᱦᱮᱰᱮᱡᱚᱜ ᱠᱟᱱ ᱜᱮᱭᱟ᱾ ᱠᱟᱹᱴᱤᱡ ᱥᱩᱨ ᱧᱚᱜ ᱠᱷᱚᱱ ᱵᱟᱹᱞᱤᱧ ᱨᱚᱲ ᱠᱟᱱᱟ, ᱡᱷᱟᱹᱞ ᱧᱚᱜ ᱠᱷᱚᱱ ᱞᱤᱧ ᱨᱚᱲ ᱠᱟᱱᱟ᱾ ᱩᱞᱤ ᱫᱟᱜ ᱠᱚᱞᱤᱧ ᱯᱟᱹᱥᱤᱨ ᱮᱢᱟᱱᱟ, ᱪᱮᱫᱟᱜ ᱟᱹᱰᱤ ᱦᱚᱲ ᱠᱚ ᱡᱚᱢᱟ᱾ ᱡᱟᱦᱳ, ᱚᱱᱠᱟ ᱱᱚᱰᱮ ᱜᱟᱰᱟ ᱢᱮᱱᱟᱜᱼᱟ, ᱡᱟᱦᱟᱸ ᱱᱚᱰᱮᱱᱟᱜ ᱜᱚᱴᱟ ᱵᱚᱱ ᱠᱚᱭᱚᱜ ᱞᱮᱠᱷᱟᱱ ᱫᱚ ᱟᱹᱰᱤ ᱪᱚᱨᱚᱠ ᱜᱮ ᱧᱮᱞᱚᱜ ᱠᱟᱱᱟ᱾ ᱡᱟᱦᱟᱸ ᱵᱤᱨ ᱵᱩᱨᱩ ᱫᱟᱨᱮ ᱱᱟᱹᱲᱤ ᱱᱚᱰᱮ ᱮᱠᱫᱚᱢ ᱜᱚᱴᱟ ᱯᱮᱨᱮᱡ ᱟᱠᱟᱱᱟ᱾ ᱱᱚᱛᱮ ᱨᱮ ᱯᱚᱞ ᱢᱮᱱᱟᱜᱼᱟ, ᱡᱟᱦᱟᱸ ᱱᱟᱹᱲᱟᱹ ᱠᱚᱦᱚᱸ ᱢᱮᱱᱟᱜᱼᱟ, ᱜᱟᱹᱰᱵᱷᱩᱨ ᱢᱮᱱᱟᱜᱼᱟ, ᱚᱠᱟ ᱠᱚ ᱢᱚᱝᱜᱽᱨᱟ ᱵᱚᱱ ᱢᱮᱛᱟᱜ ᱠᱟᱱᱟ᱾ ᱫᱟᱜ ᱦᱚᱸ ᱟᱹᱰᱤ ᱪᱚᱨᱚᱠ ᱦᱤᱡᱩᱜ ᱠᱟᱱᱟ, ᱚᱱᱛᱮ ᱠᱷᱚᱱ ᱡᱚᱨᱚ ᱦᱤᱡᱩᱜ ᱠᱟᱱᱟ᱾ ᱦᱟᱱᱛᱮ ᱨᱮ ᱢᱟᱹᱭ ᱛᱟᱠᱚ, ᱫᱟᱹᱭ ᱛᱟᱠᱚ, ᱟᱭᱳ ᱛᱟᱠᱚ ᱠᱚ ᱩᱢ ᱱᱟᱲᱠᱟᱜ ᱠᱟᱱᱟ ᱠᱚ᱾ ᱡᱮ ᱜᱚᱴᱟ ᱫᱷᱟᱨᱮᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚ ᱱᱚᱣᱟ ᱫᱷᱟᱨᱮ ᱠᱷᱚᱱ ᱱᱚᱜᱼᱚ ᱱᱚᱝᱠᱟ ᱢᱮᱱᱟᱜᱼᱟ᱾ ᱛᱚ, ᱱᱚᱜᱼᱚ ᱱᱚᱣᱟ ᱥᱟᱭᱤᱰ ᱠᱚᱨᱮ ᱡᱟᱦᱳ ᱡᱚᱱᱰᱨᱟ ᱠᱚ, ᱡᱚᱱᱚᱲᱟ ᱠᱚᱠᱚ ᱨᱚᱦᱚᱭ ᱵᱟᱲᱟ ᱟᱠᱟᱫᱼᱟ ᱠᱚ᱾ ᱡᱟᱦᱟᱱᱟᱜ ᱟᱵᱚ ᱠᱚᱜᱮ ᱵᱚᱱ ᱡᱚᱢᱟ ᱯᱟᱞᱮᱱᱚᱜ, ᱱᱚᱰᱮ ᱥᱚᱱᱟᱯᱟᱲ ᱦᱟᱴ ᱥᱩᱨ ᱨᱮ ᱦᱩᱭᱩᱜ ᱜᱮᱭᱟ᱾ ᱚᱠᱛᱚ ᱡᱟᱹᱱᱤᱡ ᱫᱚ ᱱᱟᱦᱟᱜ ᱦᱤᱡᱩᱜ ᱛᱟᱵᱚᱱ ᱯᱮ ᱥᱚᱱᱟᱯᱟᱲ ᱦᱟᱴ, ᱱᱚᱣᱟ ᱫᱚ ᱱᱟᱦᱟᱜ ᱩᱫᱽᱲᱟ ᱵᱞᱚᱠ ᱨᱮᱱᱟᱜ, ᱢᱚᱭᱩᱨᱵᱷᱚᱸᱡᱽ ᱰᱤᱥᱴᱨᱤᱠᱴ ᱩᱫᱽᱲᱟ ᱵᱞᱚᱠ, ᱡᱟᱦᱳ 1 ᱱᱚᱢᱵᱚᱨ ᱡᱳᱱ ᱵᱷᱤᱛᱤᱨ ᱨᱮ ᱯᱟᱲᱟᱜ ᱠᱟᱱ ᱛᱟᱞᱮᱭᱟ᱾ ᱡᱟᱦᱳ, 2022 ᱩᱛᱟᱹᱨ᱾ ᱚᱱᱟ 2021 ᱨᱮᱱᱟᱜ ᱱᱟᱦᱟᱜ ᱱᱚᱣᱟ ᱫᱚ ᱱᱟᱣᱟ ᱥᱮᱨᱢᱟ ᱞᱮ ᱢᱟᱱᱟᱣ ᱵᱟᱛᱟᱣᱮᱫᱼᱟ᱾ ᱡᱟᱦᱳ, ᱟᱯᱮ ᱠᱚ ᱚᱠᱟ ᱞᱮᱠᱟ ᱯᱮ ᱢᱟᱱᱟᱣ ᱵᱟᱛᱟᱣᱮᱫ ᱛᱟᱵᱚᱱᱟ? ᱟᱪᱪᱷᱟ, ᱱᱩᱠᱤᱱ ᱦᱟᱸᱜ ᱪᱚᱸᱫᱟ ᱵᱟᱞᱟ ᱴᱷᱮᱱᱤᱧ ᱢᱩᱪᱟᱹᱫ ᱞᱟᱜᱼᱟ, ᱡᱟ ᱥᱚᱧᱡᱚᱭ ᱵᱟᱹᱵᱩ ᱛᱟᱹᱠᱤᱱ᱾ ᱟᱞᱮ ᱡᱟᱦᱳ ᱢᱟᱨᱟᱝ ᱜᱚᱢᱠᱮ, ᱯᱩᱨᱩᱫᱷᱩᱞ ᱜᱚᱢᱠᱮ, ᱵᱟᱹᱠᱤᱱ ᱦᱟᱲᱟᱢ ᱟᱠᱟᱱ ᱨᱮᱦᱚᱸ, ᱡᱟᱦᱟᱸ ᱯᱩᱨᱩᱫᱷᱩᱞ, ᱢᱟᱱᱮ ᱪᱮᱫ ᱵᱚᱱ ᱢᱮᱛᱟᱜᱼᱟ, ᱤᱭᱟᱹ ᱠᱚ ᱧᱟᱢ ᱟᱠᱟᱫᱼᱟ, ᱪᱟᱶᱟᱨ ᱟᱠᱟᱫ ᱠᱤᱱᱟᱞᱮ ᱱᱩᱠᱤᱱ ᱫᱚ ᱱᱟᱦᱟᱜ, ᱪᱟᱹᱣᱨᱤᱡ ᱟᱠᱟᱫ ᱠᱤᱱᱟᱞᱮ᱾ ᱡᱟᱦᱳ, ᱱᱮᱛᱟ ᱜᱚᱢᱠᱮ ᱠᱟᱱᱟ ᱠᱤᱱ, ᱡᱟᱦᱳ ᱥᱤᱨᱩᱱᱟᱛᱷ, ᱥᱤᱨᱩ ᱥᱚᱨᱮᱱ ᱜᱮ ᱜᱚᱢᱠᱮ᱾ ᱡᱟᱦᱳ, ᱩᱱᱤ ᱫᱚ ᱮᱢᱮᱞᱮ ᱥᱤᱨᱩ ᱫᱚ ᱵᱟᱝ ᱠᱟᱱᱟ, ᱱᱩᱭ ᱫᱚ ᱢᱤᱫᱴᱟᱝ ᱥᱮᱪᱪᱷᱟᱥᱮᱵᱤ, ᱢᱟᱱᱮ ᱥᱚᱝᱜᱚᱴᱷᱚᱱᱤᱡ ᱢᱤᱫᱴᱟᱝ ᱢᱟᱨᱟᱝ ᱩᱛᱟᱹᱨ, ᱟᱹᱰᱤ ᱢᱟᱨᱟᱝ ᱯᱩᱨᱩᱫᱷᱩᱞ, ᱡᱟᱦᱳ ᱨᱟᱡᱽᱱᱤᱛᱤ ᱨᱮᱠᱤᱱ ᱟᱬᱜᱚ ᱟᱠᱟᱱ ᱜᱮᱭᱟ᱾ ᱡᱟᱦᱳ, ᱱᱩᱠᱤᱱ ᱦᱚᱸ ᱢᱤᱫᱴᱟᱝ ᱟᱹᱰᱤ ᱢᱟᱨᱟᱝ ᱤᱭᱟᱹ ᱠᱟᱱᱟ ᱠᱤᱱ, ᱪᱤᱞᱤ ᱠᱚ ᱢᱮᱛᱟ ᱠᱚᱣᱟ ᱟᱵᱚ, ᱡᱮᱞᱟ ᱯᱚᱨᱤᱥᱚᱫ ᱦᱚᱸᱠᱤᱱ ᱫᱟᱲᱮ ᱜᱮᱭᱟ᱾ ᱥᱮ ᱦᱳᱭ, ᱡᱟᱦᱟᱸ ᱠᱟᱱ ᱜᱮ, ᱨᱟᱡᱽᱱᱤᱛᱤ ᱠᱟᱛᱷᱟ ᱫᱚ ᱵᱟᱝ ᱛᱟᱵᱚᱱᱟ, ᱱᱚᱰᱮ ᱫᱚ ᱨᱟᱹᱥᱠᱟᱹ ᱨᱮᱱᱟᱜ ᱠᱟᱛᱷᱟ᱾ ᱱᱩᱠᱤᱱ ᱠᱤᱱ ᱦᱩᱭᱩᱜ ᱠᱟᱱᱟ ᱢᱟᱦᱟᱢᱟᱱ ᱢᱳᱦᱚᱱ ᱜᱚᱢᱠᱮ ᱛᱟᱹᱠᱤᱱ, ᱡᱟᱦᱳᱠ, ᱱᱩᱠᱤᱱ ᱦᱚᱸ ᱡᱟᱦᱳᱠ ᱱᱚᱣᱟ ᱥᱮᱪᱮᱫ ᱰᱟᱦᱟᱨ ᱨᱮ ᱵᱟ ᱚᱞᱪᱤᱠᱤ ᱰᱟᱦᱟᱨ ᱨᱮ ᱡᱟᱦᱳᱠ ᱟᱹᱰᱤ ᱟᱹᱰᱤ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱨᱤᱱ ᱦᱚᱸ ᱢᱤᱫᱴᱟᱝ ᱟᱹᱰᱤ ᱢᱟᱨᱟᱝ ᱮᱠᱴᱤᱵᱷ ᱢᱮᱢᱵᱟᱨ ᱠᱟᱱᱟ ᱠᱤᱱ᱾ ᱟᱨ ᱚᱱᱟ ᱥᱟᱶᱨᱮ ᱢᱮᱱᱟᱜ ᱛᱟᱵᱮᱱᱟ, ᱦᱟᱯᱮ ᱜᱚᱢᱠᱮ, ᱧᱩᱛᱩᱢ ᱤᱧ ᱦᱤᱲᱤᱧ ᱠᱮᱫ ᱛᱟᱵᱮᱱᱟ, ᱰᱟᱠᱛᱚᱨ ᱵᱟᱹᱵᱩ᱾ ᱡᱟᱦᱳᱠ, ᱩᱱᱠᱤᱱ ᱫᱚ ᱱᱚᱰᱮ ᱫᱚ ᱮᱠ ᱱᱚᱢᱵᱚᱨ ᱦᱤᱨᱳ ᱠᱟᱱ ᱛᱟᱞᱮᱭᱟ ᱠᱤᱱ, ᱪᱮᱫ ᱦᱚᱸ ᱚᱥᱩᱵᱤᱫᱷᱟ ᱵᱟᱝᱟ᱾ ᱩᱵ ᱦᱚᱸ ᱯᱩᱨᱟᱹ ᱥᱚᱧᱡᱚᱭ ᱫᱚᱛᱛᱚ ᱠᱷᱚᱱ ᱟᱨᱦᱚᱸ ᱠᱳᱣᱟᱞᱤᱴᱤ ᱠᱤᱱ ᱫᱚᱦᱚᱭᱟ᱾ ᱟᱹᱠᱤᱱᱟᱜ ᱰᱨᱮᱥ ᱢᱮᱱᱴᱮᱱ ᱦᱚᱸ ᱴᱷᱤᱠ ᱜᱮ ᱛᱟᱹᱠᱤᱱᱟ᱾ ᱡᱟᱦᱳᱠ, ᱟᱹᱰᱤ ᱮᱠᱴᱤᱵᱷ ᱢᱮᱢᱵᱟᱨ ᱠᱟᱱᱟ ᱠᱤᱱ᱾ ᱱᱩᱠᱤᱱ ᱞᱮᱠᱟᱱ ᱢᱮᱢᱵᱟᱨ ᱧᱟᱢ ᱫᱚ ᱟᱹᱰᱤ ᱢᱩᱥᱠᱤᱞ ᱜᱮᱭᱟ᱾ ᱡᱮ ᱚᱠᱛᱚ ᱠᱤᱱ ᱮᱢ ᱫᱟᱲᱮᱭᱟᱜᱼᱟ, ᱥᱚᱢᱚᱭ ᱠᱤᱱ ᱮᱢ ᱫᱟᱲᱮᱭᱟᱜᱼᱟ᱾ ᱡᱟᱦᱳᱠ, ᱠᱮᱢᱮᱨᱟᱢᱮᱱ ᱵᱟᱹᱵᱩ ᱦᱚᱸ ᱪᱷᱩᱴᱟᱹᱣ ᱠᱟᱱᱟ ᱦᱟᱱᱛᱮ ᱨᱮ᱾ ᱛᱚ, ᱱᱚᱜᱼᱚ ᱱᱚᱝᱠᱟ ᱵᱚᱭᱦᱟ ᱠᱚᱠᱚ ᱪᱷᱩᱴᱟᱹᱣ ᱟᱠᱟᱱ ᱛᱟᱞᱮᱭᱟ᱾ ᱡᱟᱦᱳᱠ, ᱜᱟᱰᱟ ᱢᱩᱰᱩ, ᱫᱟᱨᱮ ᱱᱟᱹᱲᱤ, ᱫᱷᱤᱨᱤ ᱡᱚᱛᱚ ᱵᱚᱱ ᱧᱮᱞ ᱠᱮᱫ ᱜᱮᱭᱟ᱾ ᱡᱟᱦᱳᱠ, ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱚᱱᱟ ᱥᱟᱶ ᱥᱟᱶᱛᱮ ᱞᱟᱭᱤᱠ ᱦᱚᱸ ᱞᱟᱭᱤᱠ ᱛᱟᱵᱚᱱ ᱯᱮ, ᱚᱱᱟ ᱵᱮᱞ ᱟᱭᱠᱚᱱ ᱦᱚᱸ ᱠᱟᱹᱴᱤᱡ ᱫᱟᱵᱟᱣ ᱛᱟᱵᱚᱱ ᱯᱮ, ᱰᱷᱟᱲᱟᱝ ᱛᱟᱵᱚᱱ ᱯᱮ᱾ ᱦᱟᱱᱛᱮ ᱨᱮ ᱵᱟᱨᱭᱟ ᱥᱮᱛᱟ ᱢᱮᱱᱟᱜ ᱠᱤᱱᱟ, ᱡᱟᱦᱳᱠ, ᱩᱱᱠᱤᱱ ᱠᱤᱱ ᱠᱚᱭᱚᱜ ᱟᱠᱟᱫ ᱜᱮᱭᱟ ᱠᱤᱱ, ᱵᱩᱲᱦᱟᱹ ᱵᱩᱲᱦᱤ ᱠᱟᱱᱟ ᱠᱤᱱ ᱯᱟᱞᱮᱱᱚᱜ᱾ ᱦᱚᱸ, ᱴᱷᱤᱠ ᱜᱮᱭᱟ ᱜᱚᱢᱠᱮ᱾ ᱡᱟᱦᱳᱠ, ᱱᱚᱛᱮ ᱱᱤᱛᱚᱜ ᱟᱹᱞᱤᱧ ᱢᱟᱨᱟᱝ ᱜᱚᱢᱠᱮ ᱢᱟᱱ ᱵᱟᱲᱟ ᱥᱟᱨ ᱜᱚᱢᱠᱮ ᱛᱟᱹᱠᱤᱱ ᱦᱚᱸᱠᱤᱱ ᱦᱤᱡᱩᱜ ᱠᱟᱱᱟ᱾ ᱡᱟᱦᱳᱠ, ᱩᱱᱠᱤᱱ ᱦᱚᱸ ᱠᱟᱹᱴᱤᱡ ᱵᱚᱱ, ᱩᱱᱠᱤᱱᱟᱜ ᱩᱯᱨᱩᱢ ᱨᱮ ᱤᱫᱤᱭᱟ, ᱱᱩᱠᱤᱱ ᱫᱚ ᱢᱤᱫᱴᱮᱱ ᱢᱟᱪᱮᱛ ᱠᱟᱱᱟ ᱠᱤᱱ᱾ ᱡᱟᱦᱳᱠ, ᱛᱮᱦᱮᱧ ᱫᱚ ᱵᱤᱨ ᱥᱳᱲᱮ ᱨᱮᱠᱤᱱ ᱥᱮᱴᱮᱨ ᱟᱠᱟᱱᱟ, ᱱᱩᱠᱤᱱ ᱜᱮ ᱟᱭᱳᱡᱚᱠ ᱢᱟᱦᱟᱢᱟᱱ ᱜᱚᱢᱠᱮ ᱠᱟᱥᱨᱟᱭ ᱵᱟᱹᱵᱩ ᱛᱟᱹᱠᱤᱱ ᱚᱱᱟ ᱥᱟᱶᱨᱮ ᱢᱮᱱᱟᱜ ᱠᱤᱱᱟ᱾ ᱦᱟᱯᱮ ᱜᱚᱢᱠᱮ, ᱧᱩᱛᱩᱢ ᱞᱤᱧ ᱦᱤᱲᱤᱧ ᱠᱮᱫ ᱛᱟᱹᱵᱤᱱᱟ᱾ ᱫᱟᱥᱨᱚᱛᱷᱤ ᱢᱩᱨᱢᱩ ᱵᱟᱹᱵᱩ ᱛᱟᱹᱠᱤᱱ ᱦᱚᱸᱠᱤᱱ ᱥᱮᱴᱮᱨ ᱟᱠᱟᱱᱟ, ᱟᱹᱰᱤ ᱥᱟᱺᱜᱤᱧ ᱠᱷᱚᱱ ᱠᱤᱱ ᱥᱮᱴᱮᱨ ᱟᱠᱟᱱᱟ, ᱠᱷᱩᱱᱴᱟ ᱵᱞᱚᱠ ᱠᱷᱚᱱ ᱠᱤᱱ ᱥᱮᱴᱮᱨ ᱟᱠᱟᱱᱟ᱾ ᱡᱟᱦᱳᱠ, ᱨᱟᱹᱥᱠᱟᱹ ᱨᱮᱱᱟᱜ ᱠᱟᱛᱷᱟ, ᱟᱹᱰᱤ ᱠᱩᱥᱤ ᱨᱮᱱᱟᱜ ᱠᱟᱛᱷᱟ᱾ ᱱᱚᱰᱮ ᱵᱟᱹᱞᱤ ᱦᱚᱸ ᱟᱹᱰᱤ ᱪᱚᱨᱚᱠ, ᱱᱚᱰᱮ ᱵᱟᱹᱞᱤ ᱢᱮᱱᱟᱜᱼᱟ, ᱜᱚᱴᱟ ᱪᱟᱹᱣᱨᱟᱹ ᱢᱮᱱᱟᱜᱼᱟ, ᱜᱚᱴᱟ ᱦᱟᱱᱛᱮ ᱦᱚᱸ ᱫᱟᱜ, ᱱᱟᱛᱮ ᱦᱚᱸ ᱫᱟᱜ, ᱚᱱᱟ ᱛᱟᱞᱟᱨᱮ ᱡᱟᱦᱳᱠ ᱱᱚᱰᱮ ᱵᱤᱨ ᱥᱳᱲᱮ ᱞᱮ ᱡᱩᱛ ᱠᱟᱜᱼᱟ᱾ ᱡᱟ, ᱢᱟ ᱛᱚᱵᱮ ᱥᱟᱱᱟᱢ ᱠᱚ ᱡᱚᱦᱟᱨ ᱜᱮ, ᱟᱹᱰᱤ ᱟᱹᱰᱤ ᱡᱚᱦᱟᱨ᱾ ᱫᱩᱥᱨᱟᱹ ᱧᱟᱯᱟᱢ ᱨᱮ ᱟᱨᱦᱚᱸ᱾ ᱢᱟ ᱛᱚᱵᱮ, ᱤᱧ ᱜᱮ ᱫᱟᱢᱳᱫᱚᱨ ᱢᱩᱨᱢᱩ, ᱞᱟᱥᱟᱬᱦᱮᱫ ᱞᱟᱥᱟᱬᱦᱮᱫ ᱡᱚᱦᱟᱨ᱾